ᱟᱸᱡᱚᱢ ᱜᱚᱫ ᱞᱮᱜᱮ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢᱟᱜ ᱫᱟᱢᱟᱱ ᱠᱟᱛᱷᱟ ᱠᱚ᱾ ᱪᱮᱫ ᱠᱚᱭ ᱞᱟᱹᱭ ᱠᱮᱫᱟᱭ, ᱫᱮᱞᱟ ᱵᱚᱱ ᱟᱸᱡᱚᱢ ᱜᱚᱫ ᱞᱮᱜᱮ᱾ ᱡᱟᱦᱟᱸ ᱛᱤᱱᱟᱹᱜ ᱦᱟᱯᱲᱟᱢ ᱠᱚᱠᱚ ᱮᱢ ᱜᱚᱫ ᱵᱚᱣᱟ, ᱚᱱᱟ ᱯᱟᱹᱦᱤᱞ ᱫᱚ ᱚᱞᱚᱜ ᱯᱟᱲᱦᱟᱜ ᱥᱮᱬᱟ ᱠᱟᱛᱮ ᱵᱚᱱ ᱞᱮᱵᱫᱟ ᱜᱤᱰᱤ ᱠᱟᱜᱼᱟ᱾ ᱪᱮᱫᱟᱜ? ᱚᱱᱟ ᱚᱞᱚᱜ ᱯᱟᱲᱦᱟᱣ ᱥᱮᱬᱟ ᱡᱚᱠᱷᱚᱡ ᱚᱱᱟ ᱨᱮᱭᱟᱜ ᱢᱟᱱᱮ ᱫᱚ ᱵᱟᱹᱱᱩᱜᱼᱟ᱾ ᱟᱫᱚ ᱵᱟᱹᱱᱩᱜ ᱠᱷᱟᱱ ᱛᱮᱦᱮᱧ ᱚᱞᱚᱜ ᱯᱟᱲᱦᱟᱣ ᱥᱮᱫ ᱛᱮ ᱟᱹᱞᱤᱧ ᱦᱤᱡᱩᱜᱼᱟ᱾ ᱱᱤᱛᱚᱜ ᱱᱩᱠᱩ ᱱᱟᱜᱟᱨ ᱨᱮ ᱚᱠᱚᱭ ᱢᱮᱱᱟᱜ ᱠᱚ ᱛᱤᱧᱟ, ᱩᱱᱠᱩᱣᱟᱜ ᱫᱟᱭᱤᱛᱛᱚ ᱵᱮᱥᱤᱜᱼᱟ᱾ ᱟᱫᱚ ᱱᱚᱰᱮ ᱚᱞᱚᱜ ᱯᱟᱲᱦᱟᱣ ᱥᱮᱫ ᱥᱚᱡᱷᱮ ᱜᱮ ᱦᱤᱡᱩᱜ ᱠᱟᱱᱟ᱾ ᱚᱞᱚᱜ ᱯᱟᱲᱦᱟᱣ ᱛᱮᱦᱮᱧ ᱟᱵᱚ ᱞᱮᱠᱟᱛᱮ ᱚᱞᱚᱜ ᱯᱟᱲᱦᱟᱣ ᱥᱮᱸᱜᱮᱫ ᱦᱚᱪᱚ, ᱢᱤᱫ ᱫᱷᱟᱣ ᱛᱮᱵᱚ ᱧᱟᱢ ᱜᱚᱫ ᱠᱟᱜᱼᱟ ᱢᱤᱫᱴᱮᱱ, ᱚᱱᱟ ᱟᱹᱨᱤ ᱠᱟᱱᱟ᱾ ᱡᱟᱦᱟᱸ ᱨᱮᱢ ᱠᱚᱠᱚᱭ ᱠᱟᱱ ᱠᱷᱟᱱ, ᱦᱚᱯᱚᱱ ᱦᱚᱯᱚᱱ ᱠᱩᱢᱵᱟᱹ ᱡᱚᱝ ᱢᱮ, ᱚᱱᱟ ᱚᱸᱰᱮᱢ ᱛᱟᱦᱮᱱ ᱞᱟᱹᱜᱤᱫᱚᱜ ᱠᱷᱟᱱ᱾ ᱠᱩᱢᱵᱟᱹ ᱠᱮᱫ ᱠᱷᱟᱱᱮᱢ ᱠᱟᱹᱡ ᱮᱢ ᱠᱤᱥᱟᱹᱬ ᱧᱚᱜ ᱪᱚ ᱵᱟᱝ ᱪᱚ, ᱠᱟᱹᱡ ᱪᱩᱞᱩᱝ ᱟᱨᱦᱚᱸ ᱚᱲᱟᱜ ᱧᱚᱜ ᱠᱮᱫᱟ, ᱦᱟᱥᱟ ᱛᱮ ᱨᱮᱦᱚᱸ ᱢᱟᱨᱟᱝ ᱧᱚᱜ ᱠᱮᱫᱟ, ᱚᱱᱟ ᱠᱷᱚᱱ ᱟᱨᱦᱚᱸ ᱢᱟᱨᱟᱝ ᱠᱮᱫᱟ, ᱯᱟᱠᱟ ᱠᱮᱫᱟ᱾ ᱛᱚᱵᱮ ᱛᱚ ᱚᱸᱰᱮᱢ ᱜᱟᱹᱫᱤᱜᱼᱟ, ᱚᱸᱰᱮ ᱛᱟᱦᱮᱱ ᱨᱮᱭᱟᱜ ᱚᱫᱷᱤᱠᱟᱨ ᱦᱮᱡ ᱟᱢᱟ᱾ ᱟᱢ ᱫᱚ ᱯᱳᱭᱞᱳ ᱦᱤᱞᱳᱜ ᱜᱮ ᱧᱟᱢ ᱠᱟᱫᱟ, ᱵᱟᱝ, ᱤᱧ ᱫᱚ ᱱᱚᱰᱮ ᱜᱮ ᱯᱟᱠᱟ ᱜᱮ ᱪᱟᱹᱭ᱾ ᱵᱟᱢ ᱟᱹᱜᱩ ᱫᱟᱲᱮᱭᱟᱜ ᱵᱮᱴᱟ᱾ ᱩᱱᱟᱹᱜ ᱫᱟᱲᱮ ᱵᱟᱹᱱᱩᱜ ᱛᱟᱵᱚᱣᱟ, ᱫᱟᱲᱮ ᱛᱚ ᱵᱩᱡᱷᱟᱹᱣ ᱦᱩᱭᱩᱜ ᱛᱟᱵᱚᱱᱟ᱾ ᱛᱮᱦᱮᱧ ᱚᱞᱚᱜ ᱯᱟᱲᱦᱟᱣ ᱫᱚ ᱱᱤᱛᱚᱜ ᱫᱚ ᱟᱹᱜᱩ ᱦᱩᱭᱩᱜᱼᱟ ᱟᱵᱚ ᱞᱮᱠᱟᱛᱮ᱾ ᱟᱵᱚ ᱞᱮᱠᱟᱛᱮ ᱡᱩᱫᱤ ᱵᱟᱵᱚ ᱟᱹᱜᱩ ᱫᱟᱲᱮᱭᱟᱜᱼᱟ, ᱟᱵᱚᱨᱮᱱ ᱛᱤᱱᱟᱹᱜ ᱜᱤᱫᱽᱨᱟᱹ ᱚᱞᱚᱜ ᱠᱚ ᱯᱟᱲᱦᱟᱜ ᱠᱟᱱᱟ, ᱪᱮᱫ ᱮᱫᱟ ᱠᱚ ᱛᱤᱱᱟᱹᱜ? 20 ᱵᱚᱪᱷᱚᱨ ᱯᱚᱨ ᱵᱚ ᱧᱮᱞ ᱠᱚᱣᱟ, ᱩᱱᱠᱩ ᱡᱷᱚᱛᱚ ᱟᱢ ᱵᱤᱨᱩᱫᱷ ᱛᱮ ᱛᱤᱸᱜᱩᱱᱟᱭ᱾ ᱟᱨ ᱩᱱ ᱡᱚᱠᱷᱚᱱ ᱫᱚ ᱟᱹᱰᱤ ᱠᱚᱢ ᱜᱮᱵᱚ ᱟᱵᱚ ᱫᱚ ᱛᱟᱦᱮᱱᱟ ᱢᱩᱨᱠᱷᱚ ᱫᱚ᱾ ᱟᱵᱚ ᱵᱤᱨᱩᱫᱷ ᱛᱮᱠᱚ ᱛᱤᱸᱜᱩᱱᱟ ᱩᱱᱠᱩ ᱟᱵᱚᱨᱮᱱ ᱠᱚᱲᱟ ᱜᱤᱫᱽᱨᱟᱹ ᱜᱮ᱾ ᱪᱮᱫ ᱫᱚ ᱡᱟᱦᱮᱨ ᱪᱟᱞᱟᱜ ᱢᱤᱛᱟᱹᱧ ᱠᱟᱱᱟ? ᱤᱧ ᱮᱠᱞᱚᱵᱽᱵᱚ ᱨᱮ ᱛᱟᱦᱮᱸ ᱠᱟᱹᱱᱟᱹᱧ 20 ᱵᱚᱪᱷᱚᱨ, ᱚᱸᱰᱮ ᱞᱟᱹᱜᱤᱫ 10 ᱵᱚᱪᱷᱚᱨᱤᱧ ᱯᱟᱲᱦᱟᱣ ᱟᱠᱟᱱᱟ᱾ ᱟᱞᱮ ᱢᱤᱫᱴᱮᱱ ᱚᱱᱟ ᱤᱭᱟᱹ ᱨᱮᱜᱮ, ᱰᱟᱦᱟᱨ ᱫᱷᱟᱨᱮ ᱨᱮᱜᱮ ᱢᱮᱲ ᱞᱮ ᱡᱩᱛ ᱠᱮᱫᱟ, ᱚᱸᱰᱮ ᱢᱟᱨᱟᱝ ᱵᱩᱨᱩ ᱞᱮ ᱵᱚᱸᱜᱟ ᱠᱟᱣᱫᱮᱭᱟ᱾ ᱟᱨ ᱢᱤᱫ ᱵᱟᱨ ᱜᱤᱫᱽᱨᱟᱹ ᱠᱚᱨᱮ ᱤᱧᱤᱧ ᱵᱚᱸᱜᱟ ᱠᱟᱣᱫᱮᱭᱟ᱾ ᱟᱨ ᱟᱢᱮᱢ ᱢᱤᱛᱟᱹᱧ ᱠᱟᱱᱟ ᱱᱤᱛᱚᱜ ᱦᱟᱱᱮ ᱵᱤᱨ ᱨᱮ ᱡᱟᱦᱮᱨ ᱛᱮ ᱪᱟᱞᱟᱜ ᱢᱮ᱾ ᱟᱹᱰᱤ ᱡᱳᱨ ᱯᱮ ᱥᱤᱠᱟᱹᱣᱤᱧ ᱠᱟᱱᱟ᱾ ᱩᱱ ᱫᱚ ᱩᱱᱤ ᱫᱚ IAS ᱠᱟᱱ ᱛᱟᱵᱚᱣᱟᱭ, ᱵᱟᱠᱷᱟᱱ ᱰᱤ ᱢᱟᱨᱟᱝ ᱤᱧᱡᱤᱱᱤᱭᱟᱨ ᱠᱟᱱᱟᱭ᱾ ᱩᱱᱤ ᱜᱤᱫᱽᱨᱟᱹᱭ ᱞᱟᱹᱭᱟ, ᱩᱱᱤ ᱞᱟᱹᱭ ᱠᱟᱱᱟ ᱟᱡ ᱨᱮᱱ ᱛᱤᱱᱟᱹᱜ ᱢᱮᱱᱟᱜ ᱠᱚᱣᱟ ᱚᱞᱚᱜ ᱯᱟᱲᱦᱟᱣ ᱠᱚ, ᱩᱱᱠᱩ ᱞᱟᱹᱭᱟ ᱴᱷᱤᱠ ᱜᱮ ᱞᱟᱹᱭ᱾ ᱚᱱᱟ ᱵᱤᱨ ᱨᱮ ᱪᱟᱞᱟᱣ ᱠᱟᱛᱮ ᱡᱟᱦᱮᱨ ᱨᱮᱭᱟᱜ ᱫᱚ ᱠᱳᱱᱳ ᱞᱟᱹᱠᱛᱤ ᱵᱟᱹᱱᱩᱜᱼᱟ᱾ ᱵᱚᱸᱜᱟ ᱡᱩᱫᱤ ᱢᱮᱱᱟᱭ ᱠᱷᱟᱱ ᱟᱢᱟᱜ ᱡᱟᱸᱜᱟ ᱯᱷᱮᱰ ᱨᱮᱜᱮ ᱢᱮᱱᱟᱭᱟ, ᱩᱱ ᱡᱚᱠᱷᱚᱱ ᱫᱚ ᱱᱚᱰᱮ ᱜᱮ ᱛᱟᱢ ᱡᱟᱦᱮᱨ᱾ ᱚᱱᱟ ᱡᱟᱦᱮᱨ ᱚᱱᱟ ᱦᱤᱡᱩᱜᱼᱟ᱾ ᱩᱱᱤ ᱠᱩᱞ ᱟᱠᱟᱫᱮᱭᱟ, ᱚᱸᱰᱮ ᱯᱟᱲᱦᱟᱣ ᱠᱟᱱᱟ᱾ ᱱᱤᱛᱚᱜ ᱛᱤᱱᱟᱹᱜ ᱠᱚ ᱯᱟᱲᱦᱟᱣ ᱠᱚᱣᱟ ᱱᱟᱝ, ᱮᱛᱚᱦᱚᱵ ᱫᱚ ᱴᱷᱤᱠ ᱜᱮᱠᱚ ᱠᱟᱹᱢᱤ ᱠᱟᱱᱟ᱾ ᱮᱛᱚᱦᱚᱵ ᱫᱚ ᱯᱳᱭᱞᱳ ᱢᱤᱫᱴᱮᱱ ᱯᱩᱱᱭᱟ ᱦᱟᱭ ᱥᱠᱩᱞ ᱛᱟᱦᱮᱸ ᱠᱟᱱᱟ, ᱠᱷᱟᱹᱞᱤ ᱥᱟᱦᱤᱛᱛᱚ ᱠᱚ ᱯᱟᱲᱦᱟᱣ ᱠᱚᱣᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱡᱚᱦᱟᱨ ᱜᱮ᱾